ᱫᱟᱹᱲ ᱫᱟᱹᱲ ᱛᱮᱧ ᱞᱟᱸᱜᱟ ᱪᱟᱵᱟᱭᱮᱱᱟ ᱥᱟᱞᱟ᱾ ᱟᱭᱳ ᱜᱚ, ᱟᱭᱳ᱾ ᱪᱮᱫᱟᱜ ᱵᱟᱹᱧ ᱫᱟᱹᱲᱟ? ᱪᱮᱫᱟᱜ ᱵᱟᱹᱧ ᱫᱟᱹᱲᱟ? ᱦᱚᱞᱟ ᱢᱟᱸᱫᱷᱮᱨᱤᱧ ᱩᱰᱩᱠ ᱟᱠᱟᱱᱟ, ᱞᱟᱹᱭᱟᱢ ᱠᱟᱱᱟ᱾ ᱤᱧ ᱵᱟᱹᱦᱩᱧ ᱢᱮᱱ ᱦᱚᱴᱚ ᱠᱟᱫᱮᱭᱟ, ᱤᱧ ᱫᱚ ᱦᱩᱲᱩ ᱜᱮᱜᱮᱫ ᱵᱟᱞᱟ ᱡᱚᱱ ᱥᱮᱸᱫᱽᱨᱟᱧ ᱪᱟᱞᱟᱜ ᱠᱟᱱᱟ᱾ ᱪᱮᱫ ᱡᱚᱱ ᱥᱮᱸᱫᱽᱨᱟᱭᱟ? ᱞᱟᱹᱭᱟᱢ ᱠᱟᱱᱟ, ᱱᱚᱰᱮ ᱢᱮᱞᱟ ᱥᱟᱺᱰᱤᱧ ᱦᱮᱡ ᱟᱠᱟᱱ᱾ ᱢᱮᱞᱟ ᱴᱟᱺᱰᱤ ᱨᱮᱢᱟ ᱞᱟᱹᱭᱟᱢ ᱠᱟᱱᱟ, ᱪᱮᱫ ᱮᱢ ᱪᱤᱠᱟᱹᱭᱟ? ᱥᱟᱱᱟᱢ ᱠᱩᱲᱤ ᱢᱟ ᱞᱟᱹᱭᱟᱢ ᱠᱟᱱᱟ, ᱛᱟᱞᱟ ᱨᱮᱠᱚ ᱫᱩᱲᱩᱵ ᱪᱟᱵᱟᱣ ᱟᱠᱟᱱ᱾ ᱚᱠᱚᱭᱮᱢ ᱪᱮᱫ ᱮᱢ ᱢᱮᱛᱟᱭᱟ? ᱛᱤᱦᱤᱧ ᱥᱮᱛᱟᱜᱚᱜᱼᱟ, ᱚᱲᱟᱜ ᱚᱲᱟᱜ ᱪᱟᱞᱟᱣ ᱠᱟᱛᱮᱧ ᱢᱮᱛᱟ ᱠᱚᱣᱟ, ᱚᱠᱚᱭ ᱠᱚ ᱦᱩᱲᱩ ᱜᱮᱫ ᱯᱮ ᱪᱷᱩᱴᱟᱹᱣᱟ᱾ ᱟᱨ ᱱᱤᱛᱚᱜ ᱚᱲᱟᱜ ᱛᱮ ᱪᱟᱞᱟᱣ ᱠᱟᱛᱮ, ᱟᱞᱮ ᱚᱲᱟᱜ ᱛᱮ ᱪᱟᱞᱟᱣ ᱠᱟᱛᱮ ᱤᱧ ᱵᱟᱹᱦᱩ ᱪᱮᱫ ᱡᱚᱵᱟᱵᱤᱧ ᱮᱢᱟᱣᱟᱭᱟ? ᱛᱚᱵᱮ ᱠᱟᱢ ᱫᱷᱟᱱᱫᱟ ᱫᱚ ᱱᱤᱛᱚᱜ ᱯᱩᱨᱟᱹ ᱥᱟᱹᱨᱫᱤ ᱪᱟᱵᱟᱣ ᱠᱟᱱᱟ᱾ ᱱᱤᱛᱚᱜ ᱞᱟᱹᱭᱟᱢ ᱠᱟᱱᱟ ᱥᱤᱭᱳᱜ ᱠᱟᱹᱢᱤ, ᱚᱠᱚᱭ ᱫᱚ ᱦᱩᱲᱩ ᱜᱮᱫ, ᱚᱠᱚᱭ ᱫᱚ ᱞᱟᱹᱭᱟᱢ ᱠᱟᱱᱟ ᱦᱩᱲᱩ ᱜᱮᱫ ᱥᱟᱢᱴᱟᱣ ᱠᱟᱛᱮ ᱱᱤᱛᱚᱜ ᱫᱚ ᱵᱚᱨᱫᱷᱚᱢᱟᱱ ᱠᱚ ᱪᱟᱞᱟᱜᱼᱟ᱾ ᱛᱚᱵᱮ ᱟᱨ ᱪᱮᱫ ᱮᱢ ᱢᱮᱱᱟ? ᱱᱤᱛ ᱫᱚ ᱞᱟᱹᱭᱟᱢ ᱠᱟᱱᱟ, ᱤᱧ ᱵᱟᱧᱪᱟᱜ ᱞᱮᱠᱟ ᱠᱟᱹᱢᱤ ᱦᱩᱭᱩᱜ ᱛᱤᱧᱟᱹ ᱚᱲᱟᱜ ᱨᱮ᱾ ᱪᱮᱫ ᱠᱟᱹᱢᱤ? ᱣᱟ, ᱣᱟ᱾ ᱟᱢ ᱠᱟᱹᱦᱩ ᱞᱟᱹᱭᱟᱢ ᱠᱟᱱᱟ, ᱡᱚᱵ ᱠᱷᱚᱡ ᱚᱲᱟᱜ ᱠᱷᱚᱱᱤᱧ ᱩᱰᱩᱠ ᱟᱠᱟᱱᱟ, ᱩᱱ ᱠᱷᱚᱡ ᱞᱟᱹᱭᱟᱢ ᱠᱟᱱᱟ, ᱦᱟᱱᱟ ᱫᱟᱨᱮ, ᱱᱟᱣᱟ ᱫᱟᱨᱮ ᱞᱟᱹᱭᱟᱢ ᱠᱟᱱᱟ, ᱦᱟᱸᱰᱮ ᱦᱚᱸᱭ ᱨᱟᱜ ᱟᱹᱧ ᱠᱟᱱᱟ, ᱱᱟᱸᱰᱮ ᱦᱚᱸᱭ ᱨᱟᱜ ᱟᱹᱧ ᱠᱟᱱᱟ, ᱦᱟᱸᱰᱮ ᱨᱟᱜ ᱟᱞᱮ, ᱴᱟᱣᱟ, ᱴᱟᱣᱟ, ᱜᱚᱡ ᱩᱛᱟᱹᱨ ᱢᱮ ᱠᱟᱹᱦᱩ᱾ ᱤᱧᱟᱜ ᱛᱟᱠᱫᱤᱨᱮᱢ ᱵᱟᱹᱲᱤᱡ ᱮᱫ ᱛᱤᱧᱟᱹ, ᱤᱧ ᱨᱮᱱ ᱡᱚᱱᱮᱢ ᱜᱷᱟᱱᱴᱟᱣᱮᱫ ᱠᱚᱣᱟ᱾ शुरू कर। ᱛᱚ ᱜᱚᱡᱟ᱾ शुरू करेगा, शुरू कर। ᱛᱤᱸᱜᱩ ᱠᱚ, ᱵᱟᱹᱧ ᱥᱩᱨᱩᱭᱟ, ᱢᱟᱢ ᱪᱤᱠᱟ ᱠᱤᱫᱤᱧᱟ? शुरू करेगा, शुरू कर। ᱵᱟᱹᱧ ᱥᱩᱨᱩᱭᱟ᱾ ᱱᱚᱸᱰᱮ ᱥᱟᱞᱟ ᱡᱚᱱ ᱵᱟᱠᱚ ᱧᱟᱢᱚᱜ ᱠᱟᱱᱟ, ᱚᱠᱟ ᱠᱷᱚᱱ ᱥᱩᱨᱩᱭ ᱡᱮ? ᱦᱮᱸ? ᱞᱟᱹᱭᱟᱢ ᱠᱟᱱᱟ, ᱦᱚᱞᱟ ᱢᱟᱸᱫᱷᱮᱨ ᱞᱤᱧ ᱡᱷᱟᱜᱽᱲᱟᱜ ᱠᱟᱱᱟ, ᱡᱷᱟᱜᱽᱲᱟᱜ ᱠᱟᱱᱟᱞᱮ, ᱞᱟᱹᱭᱟᱢ ᱠᱟᱱᱟ, ᱨᱚᱝ ᱱᱚᱢᱵᱚᱨ ᱛᱮ ᱢᱤᱫᱴᱮᱡ ᱠᱩᱲᱤᱧ ᱯᱚᱴᱟᱣ ᱠᱟᱫᱮ, ᱨᱚᱝ ᱱᱚᱢᱵᱚᱨ ᱛᱮ ᱚᱱᱟ ᱦᱚᱸ᱾ ᱟᱡ ᱦᱚᱸ ᱵᱟᱹᱧ ᱧᱮᱞ ᱠᱟᱫᱮᱭᱟ, ᱟᱡ ᱦᱚᱸ ᱵᱟᱭ ᱧᱮᱞ ᱠᱟᱫᱤᱧᱟ᱾ ᱟᱨ ᱞᱤᱧ ᱠᱟᱛᱷᱟ ᱡᱚᱝ ᱠᱟᱱᱟ, ᱠᱟ ᱜᱚᱰᱟ ᱨᱮᱞᱟᱝ ᱧᱟᱯᱟᱢᱟ᱾ ᱜᱚᱰᱟ ᱨᱮ ᱚᱠᱟᱨᱮ? ᱴᱤᱥᱟᱹᱨ ᱨᱮᱞᱟᱝ ᱧᱟᱯᱟᱢᱟ᱾ ᱚᱸᱰᱮ ᱞᱟᱝ ᱫᱮᱡ ᱠᱟᱛᱮ ᱞᱟᱝ ᱪᱟᱞᱟᱜᱼᱟ ᱦᱟᱸᱥᱰᱤᱦᱟ ᱛᱮ᱾ ᱢᱤᱛᱟᱹᱧ ᱠᱟᱱᱟ ᱵᱚᱞᱮ, ᱦᱟᱸᱥᱰᱤᱦᱟ ᱨᱮ ᱟᱞᱮ ᱚᱲᱟᱜ ᱢᱮᱱᱟᱜᱼᱟ, ᱚᱸᱰᱮ ᱞᱟᱝ ᱛᱟᱦᱮᱱᱟ᱾ ᱵᱟᱝ ᱢᱟ ᱠᱟᱛᱷᱟ, ᱚᱸᱰᱮ ᱞᱟᱹᱭᱟᱢ ᱠᱟᱱᱟ ᱨᱩᱢ ᱢᱮᱱᱟᱜ ᱛᱟᱭᱟ, ᱚᱸᱰᱮ ᱞᱤᱧ ᱛᱟᱦᱮᱱᱟ᱾ ᱟᱨ ᱯᱟᱲᱦᱟᱣᱤᱡ ᱠᱟᱱᱟᱭ ᱥᱮ ᱵᱟᱝ ᱠᱟᱱᱟᱭ, ᱚᱱᱟ ᱦᱚᱸᱛᱚ ᱵᱟᱹᱧ ᱵᱟᱲᱟᱭᱟ᱾ ᱮᱠᱟ ᱞᱟᱹᱭᱟᱢ ᱠᱟᱱᱟᱭ, ᱪᱟᱞᱟᱣ ᱢᱟᱧ ᱪᱟᱞᱟᱣᱱᱟ, ᱵᱚᱥ ᱥᱴᱮᱱᱰ ᱤᱧ ᱛᱤᱭᱳᱜ ᱠᱮᱫᱟ᱾ ᱟᱨ ᱯᱷᱳᱱ ᱫᱚ ᱞᱟᱹᱭᱟᱢ ᱠᱟᱱᱟ, ᱞᱩᱛᱩᱨ ᱨᱮ ᱮᱠᱟᱞᱤᱧ ᱟᱴᱷᱬᱮ ᱴᱷᱤᱠ ᱠᱟᱫᱟ᱾ ᱟᱴᱷᱬᱮ ᱴᱷᱤᱠ ᱠᱟᱫᱟᱹᱧ᱾ ᱩᱱᱤ ᱦᱚᱸ ᱞᱟᱹᱭᱟᱢ ᱠᱟᱱᱟ, ᱮᱠᱟᱞᱤᱧ ᱧᱮᱞᱮ ᱠᱟᱱᱟ, ᱮᱠᱟ ᱫᱷᱟᱬᱟ ᱫᱷᱩᱬᱤ ᱵᱟᱲᱟᱭ ᱠᱟᱱᱟ ᱤᱧ ᱴᱷᱮᱱ ᱧᱟᱯᱟᱢᱚᱜ ᱠᱷᱟᱹᱛᱤᱨ᱾ ᱮᱠᱟ ᱞᱟᱹᱭᱟᱢ ᱠᱟᱱᱟ, ᱮᱠᱟᱞᱮ ᱱᱚᱜᱼᱚ ᱱᱚᱝᱠᱟ ᱵᱟᱲᱟᱭ ᱠᱟᱱᱟ, ᱱᱚᱜᱼᱚ ᱱᱚᱝᱠᱟ ᱵᱟᱲᱟᱭ ᱠᱟᱱᱟᱭ᱾ ᱟᱫᱚᱧ ᱢᱮᱱᱫᱟ, ᱟᱢ ᱟᱭᱳ ᱦᱚᱲ ᱫᱚ ᱠᱟᱴᱟ ᱨᱮᱭᱟᱜ ᱞᱩ ᱨᱮᱱᱟᱜ ᱰᱷᱚᱝ ᱢᱮᱱᱟᱜ ᱛᱟᱭᱟ, ᱤᱧ ᱫᱚ ᱪᱮᱫᱟᱜ ᱮᱢ ᱥᱮᱸᱫᱽᱨᱟ ᱵᱟᱲᱟᱭᱟ? ᱢᱟᱨ ᱤᱧ ᱩᱱᱤ ᱧᱮᱞᱛᱮ ᱤᱧ ᱦᱚᱸ ᱱᱚᱝᱠᱟ ᱠᱟᱛᱮ ᱛᱟᱲᱟᱢ, ᱱᱚᱝᱠᱟ ᱠᱟᱛᱮ᱾ ᱞᱟᱹᱭᱟᱢ ᱠᱟᱱᱟ, ᱧᱟᱯᱟᱢ ᱵᱟᱹᱧ ᱧᱟᱯᱟᱢ ᱞᱮᱱᱟ᱾ ᱱᱚᱜᱼᱚ ᱱᱚᱣᱟ ᱠᱚ ᱠᱩᱲᱤ ᱫᱚ ᱞᱟᱹᱭᱟᱢ ᱠᱟᱱᱟ, ᱧᱮᱞᱮ ᱢᱮ ᱟᱨ ᱛᱚᱵᱮ ᱫᱩᱞᱟᱹᱲ ᱢᱮ᱾ ᱤᱧ ᱵᱟᱹᱦᱩᱢ ᱧᱮᱞᱮᱭᱟ ᱛᱟ, ᱩᱱᱟᱹᱜ ᱡᱷᱟᱠᱟᱥ ᱵᱟᱹᱦᱩ ᱠᱟᱱ ᱛᱤᱧᱟᱹ, ᱞᱟᱹᱭᱟᱢ ᱠᱟᱱᱟ, ᱡᱟᱦᱟᱸ ᱛᱤᱱᱟᱹᱜ ᱰᱩᱵᱟᱹ ᱫᱟᱜ ᱨᱮᱦᱚᱸ ᱞᱟᱹᱭᱟᱢ ᱠᱟᱱᱟ, ᱚᱠᱟᱴᱟᱜ ᱜᱟᱰᱟ ᱨᱮ ᱫᱟᱜ ᱟᱹᱛᱩᱜᱼᱟ, ᱤᱧ ᱵᱟᱝ ᱜᱩᱜᱩ ᱠᱟᱛᱮ ᱟᱡ ᱮ ᱜᱩᱜᱩ ᱯᱟᱨᱚᱢᱤᱧᱟ᱾ ᱚᱱᱠᱟᱱ ᱤᱧ ᱵᱟᱹᱦᱩ ᱠᱟᱱᱟᱭ᱾ ᱛᱚᱵᱮ ᱚᱱᱠᱟᱱ ᱤᱧ ᱵᱟᱹᱦᱩ ᱞᱟᱹᱭᱟᱢ ᱠᱟᱱᱟ, ᱩᱥᱩᱞ ᱜᱮᱭᱟᱭ, ᱱᱮᱱᱦᱟ ᱫᱚ ᱱᱮᱱᱦᱟ ᱜᱮᱭᱟ, ᱢᱮᱱᱠᱷᱟᱱ ᱞᱟᱹᱭᱟᱢ ᱠᱟᱱᱟ, ᱩᱱᱤ ᱨᱮᱱ ᱜᱤᱫᱽᱨᱟᱹ ᱞᱮ ᱵᱷᱩᱴᱠᱟᱜ ᱵᱷᱩᱴᱠᱟᱜ ᱠᱚ ᱦᱩᱭᱩᱜ ᱛᱟᱭᱟ᱾ ᱵᱷᱩᱴᱠᱟᱜ ᱵᱷᱩᱴᱠᱟᱜ ᱠᱚ ᱦᱩᱭᱩᱜ ᱛᱟᱭᱟ᱾ ᱟᱨ ᱟᱹᱞᱤᱧ ᱫᱚ ᱪᱮᱫ ᱞᱤᱧ ᱦᱩᱫᱤᱥ ᱠᱟᱫᱟ? ᱟᱹᱞᱤᱧ ᱞᱤᱧ ᱦᱩᱫᱤᱥ ᱠᱟᱫᱟ ᱪᱮᱫ? ᱡᱟᱦᱟᱸ ᱛᱤᱥᱚᱜ ᱡᱟᱭᱜᱟ ᱡᱩᱢᱤᱭᱟᱱ ᱠᱚᱲᱟ ᱠᱟᱹᱱᱟᱹᱧ, ᱡᱟᱦᱟᱸ ᱛᱤᱥᱚᱜ ᱡᱩᱫᱤ ᱵᱟᱝ ᱠᱷᱤᱞᱩᱜ, ᱪᱮᱫᱟᱜ ᱵᱟᱝ ᱠᱷᱤᱞᱩᱜᱼᱟ? ᱮᱱᱟ ᱵᱟᱨᱭᱟᱢ ᱠᱚᱲᱟ ᱜᱤᱫᱽᱨᱟᱹᱢ ᱮᱢᱟᱹᱧ ᱠᱷᱟᱡ ᱫᱚ ᱞᱟᱹᱭᱟᱢ ᱠᱟᱱᱟ, ᱤᱧᱟᱹᱜ ᱠᱚᱲᱟᱢ ᱪᱟᱣᱲᱟᱜᱼᱟ ᱟᱨ ᱟᱢᱟᱜ ᱦᱚᱸ ᱠᱚᱲᱟᱢ ᱪᱟᱣᱲᱟᱜᱼᱟ᱾ ᱱᱮᱛᱟᱨ ᱠᱟᱛᱮ ᱪᱮᱫ ᱪᱟᱣᱲᱟᱜᱼᱟ ᱭᱟ? ᱞᱟᱹᱭᱟᱢ ᱠᱟᱱᱟ, ᱱᱚᱛᱮ ᱜᱤᱫᱽᱨᱟᱹ ᱭᱟ ᱰᱷᱮᱬᱮ ᱰᱷᱮᱬᱮ ᱛᱟᱭ, ᱱᱟᱛᱮ ᱡᱟᱶᱟᱭ ᱵᱟᱹᱜᱤ ᱮᱢᱟᱭ ᱰᱟᱭᱨᱮᱠᱴ᱾ ᱛᱚᱵᱮ ᱤᱧ ᱫᱚ ᱢᱟᱹᱭ ᱵᱤᱴᱤ ᱟᱡ ᱜᱚᱜᱚ ᱛᱮ ᱟᱞᱚᱢ ᱡᱟᱶᱟᱭ ᱵᱟᱹᱜᱤᱣᱟᱹᱧᱟ᱾ ᱞᱟᱦᱟᱨᱮ ᱪᱮᱫ ᱞᱟᱝ ᱨᱚᱲ ᱠᱟᱫᱟ? ᱟᱢ ᱱᱤᱭᱟᱹ ᱵᱟᱹᱧ ᱛᱟᱦᱮᱸ ᱫᱟᱲᱮᱭᱟᱜᱼᱟ, ᱟᱢ ᱦᱚᱸ ᱤᱧ ᱱᱤᱭᱟᱹ ᱵᱟᱢ ᱛᱟᱦᱮᱸ ᱫᱟᱲᱮᱭᱟᱜᱼᱟ᱾ ᱵᱟᱝ? ᱫᱷᱟᱹᱨᱛᱤ ᱪᱮᱫ ᱞᱮᱠᱟ ᱛᱮᱞᱟᱝ ᱴᱩᱸᱰᱟᱝᱟ, ᱚᱱᱟ ᱫᱷᱟᱨᱟ ᱛᱮᱞᱟᱝ ᱠᱟᱹᱢᱤᱭᱟ᱾ ᱛᱚᱵᱮ ᱤᱧ ᱫᱚᱧ ᱢᱮᱱ ᱠᱟᱫᱟ, ᱡᱟᱦᱟᱸ ᱛᱤᱥᱚᱜ ᱞᱟᱹᱴᱩᱭ ᱠᱚᱲᱟ ᱜᱤᱫᱽᱨᱟᱹ ᱞᱟᱝ ᱚᱞ ᱯᱟᱲᱦᱟᱣ ᱦᱚᱪᱚᱭᱮᱭᱟ, ᱚᱞ ᱯᱟᱲᱦᱟᱣ ᱠᱟᱛᱮ ᱡᱟᱦᱟᱸ ᱛᱤᱥᱚᱜ ᱡᱤᱛᱱᱟ ᱴᱟᱠᱟ ᱞᱟᱜᱟᱜᱼᱟ, ᱡᱤᱛᱱᱟ ᱱᱤᱱᱟᱹᱜ ᱰᱷᱮᱨ ᱴᱟᱠᱟ ᱞᱟᱜᱟᱜᱼᱟ, ᱮᱱ ᱨᱮᱦᱚᱸ ᱵᱚᱞᱮ ᱞᱟᱹᱭᱟᱢ ᱞᱟᱹᱭᱟᱢ ᱠᱟᱱᱟ, ᱩᱱᱤ ᱯᱩᱞᱤᱥ ᱠᱟᱹᱢᱤ ᱨᱮᱞᱟᱝ ᱵᱷᱚᱨᱛᱤ ᱠᱟᱭᱟ᱾ ᱯᱩᱞᱤᱥᱟᱜ ᱠᱟᱹᱢᱤ ᱵᱚᱱ ᱵᱟᱰᱟᱭ ᱜᱮᱭᱟ ᱥᱮ? ᱩᱨᱫᱤ ᱦᱚᱨᱚᱜ ᱠᱟᱛᱮ ᱢᱮᱞᱟ ᱴᱷᱮᱞᱟ ᱠᱚ ᱤᱫᱤ ᱠᱚᱣᱟ, ᱡᱟᱦᱟᱸ ᱠᱚᱨᱮ ᱧᱩ ᱵᱩᱞ ᱦᱚᱲ ᱠᱚ ᱜᱤᱛᱤᱡ ᱠᱚᱜᱼᱟ, ᱯᱤᱥᱛᱚᱞ ᱛᱮᱠᱚ ᱦᱩᱲᱩᱝ ᱵᱮᱨᱮᱫ ᱠᱚᱣᱟ ᱥᱮ? ᱚᱱᱟ ᱠᱟᱹᱢᱤ ᱧᱟᱢᱟ᱾ ᱟᱫᱚ ᱫᱚᱥᱟᱨ ᱨᱮ ᱜᱤᱫᱽᱨᱟᱹ ᱢᱟᱭ ᱵᱷᱟᱹᱲᱩᱣᱟᱹᱜ ᱜᱮᱭᱟ᱾ ᱩᱱᱤ ᱠᱚᱲᱟ ᱜᱤᱫᱽᱨᱟᱹ ᱡᱟᱦᱟᱸ ᱞᱮᱠᱟᱛᱮ ᱜᱟᱹᱰᱤ ᱠᱷᱟᱞᱟᱥ ᱨᱮᱞᱤᱧ ᱵᱷᱚᱨᱛᱤ ᱠᱟᱭᱟ᱾ ᱜᱟᱹᱰᱤ ᱠᱷᱟᱞᱟᱥ ᱨᱮ ᱠᱟᱹᱢᱤᱭᱟ᱾ ᱪᱮᱫ ᱠᱚ ᱠᱟᱹᱢᱤᱭᱟ? ᱡᱚᱠᱷᱚᱱ ᱜᱟᱹᱰᱤ ᱪᱟᱞᱟᱜᱼᱟ, ᱜᱟᱭᱤᱰ ᱵᱟᱸᱫᱮ ᱠᱩᱲᱤ, ᱡᱤᱱᱥ ᱯᱮᱱᱴ ᱵᱟᱞᱟ, ᱴᱟᱭᱤᱴ ᱵᱟᱞᱟ ᱵᱟᱹᱲᱦᱤᱭᱟᱹ ᱠᱚ ᱦᱚᱨᱚᱜ ᱠᱟᱜᱼᱟ᱾ ᱡᱚᱠᱷᱚᱱ ᱠᱚ ᱛᱤᱸᱜᱩᱭᱟ, ᱫᱮᱡᱚᱜ ᱟᱠᱚ᱾ ᱠᱷᱟᱞᱟᱥᱤᱭᱟᱜ ᱠᱟᱹᱢᱤ ᱵᱚᱱ ᱵᱟᱰᱟᱭ ᱜᱮᱭᱟ, ᱪᱮᱫ ᱫᱮᱭᱟᱭ ᱴᱷᱮᱠᱟᱭᱟ ᱵᱟᱝ, ᱫᱷᱟᱲᱟᱭ ᱪᱩᱯᱩᱫᱮᱭᱟ ᱟᱨᱮ ᱢᱮᱛᱟᱭᱟ, ᱡᱟᱦᱟᱸ ᱛᱤᱱᱟᱹᱜ ᱠᱷᱟᱹᱞᱤ ᱨᱮᱦᱚᱸ, "ᱟᱨᱮ ᱡᱟᱣ ᱱᱟ, ᱩᱫᱷᱟᱨ ᱡᱟᱣ ᱱᱟ ᱡᱤ, ᱮ!" ᱟᱭᱳ ᱦᱚᱲᱤᱧ ᱧᱮᱞ ᱠᱟᱜ ᱠᱚᱣᱟ, ᱮᱠᱟᱞ ᱠᱚ ᱛᱷᱤᱨ ᱠᱚᱜᱼᱟ, ᱞᱟᱹᱭᱟᱢ ᱠᱟᱱᱟ᱾ ᱵᱟᱭ ᱢᱮᱱᱟ ᱵᱚᱞᱮ, "ᱟᱞᱚᱭᱟᱢ ᱱᱚᱝᱠᱟᱭᱟ, ᱟᱞᱚᱭᱟᱢ ᱪᱩᱯᱩᱫᱤᱧᱟ, ᱟᱞᱚᱭᱟᱢ ᱰᱷᱮᱠᱟᱭᱤᱧᱟ", ᱵᱟᱝ, ᱵᱟᱹᱲᱤᱭᱟᱹ᱾ ᱮᱠᱟᱞ ᱪᱩᱯᱩᱫ ᱦᱚᱪᱚᱣᱟᱭᱟ, "ᱡᱟᱣ ᱱᱟ ᱜᱮ, ᱩᱫᱷᱟᱨ ᱡᱟᱣ ᱱᱟ ᱜᱮ᱾" ᱟᱨ ᱱᱮᱛᱟᱨ ᱠᱟᱛᱮ ᱠᱩᱲᱤ ᱠᱚ ᱦᱟᱹᱴᱤᱭᱟᱹ ᱵᱟᱹᱴᱤᱭᱟᱹ ᱡᱚᱠᱷᱚᱱ ᱠᱚ ᱪᱟᱞᱟᱜᱼᱟ, ᱦᱟᱹᱴᱤᱭᱟᱹ ᱵᱟᱹᱴᱤᱭᱟᱹ ᱠᱚ ᱪᱟᱞᱟᱜᱼᱟ, ᱛᱟᱞᱟ ᱥᱤᱴ ᱨᱮ ᱵᱟᱠᱚ ᱫᱩᱲᱩᱵᱼᱟ, ᱛᱟᱭᱱᱚᱢ ᱥᱤᱴ ᱨᱮᱦᱚᱸ ᱵᱟᱠᱚ ᱫᱩᱲᱩᱵᱼᱟ᱾ ᱮᱠᱟᱞ ᱞᱟᱹᱭᱟᱢ ᱠᱟᱱᱟ, ᱞᱟᱦᱟ ᱥᱤᱴ ᱨᱮᱠᱚ ᱫᱩᱲᱩᱵ ᱠᱚᱜᱼᱟ᱾ ᱰᱨᱟᱭᱵᱷᱟᱨ ᱡᱚᱠᱷᱚᱱᱮᱢ ᱫᱤᱠᱠᱟᱹᱛᱚᱜ ᱨᱮᱦᱚᱸ, ᱮᱠᱟᱞ ᱰᱨᱟᱭᱵᱷᱟᱨ ᱯᱷᱮᱰ ᱨᱮᱠᱚ ᱫᱩᱲᱩᱵ ᱠᱚᱜᱼᱟ᱾ ᱰᱨᱟᱭᱵᱷᱟᱨ ᱦᱚᱸ ᱞᱟᱹᱭᱟᱢ ᱠᱟᱱᱟ, ᱠᱩᱲᱤ ᱠᱚ, "ᱟᱨᱮ ᱵᱟᱲᱤᱭᱟ, ᱭᱟᱦᱟᱸ ᱵᱟᱭᱴᱷᱳ ᱱᱟ ᱡᱤ᱾" ᱟᱨ ᱛᱤ ᱫᱚ ᱨᱮ ᱨᱟᱯ ᱨᱟᱯᱟ ᱠᱟᱛᱟᱭᱟ᱾ "यहाँ पकड़ो और बढ़िया से पकड़ो, पकड़ो और बैठो।" ᱟᱫᱚ ᱱᱚᱛᱮ ᱫᱚ ᱯᱷᱟᱸᱠ ᱵᱟᱝ ᱯᱷᱟᱸᱠ ᱱᱟ, ᱯᱷᱟᱸᱠᱚᱜ ᱠᱟᱱᱟ᱾ शुरू करेगा, शुरू कर। ᱛᱚ ᱜᱚᱡᱟᱢ ᱰᱤᱝᱨᱟᱹ ᱥᱮᱛᱟ᱾ शुरू करेगा, शुरू करेगा। शुरू करेगा, शुरू कर। ᱪᱮᱫ ᱢᱮᱱᱟ, ᱱᱚᱰᱮ ᱥᱟᱵ ᱦᱚᱪᱚ ᱠᱮᱫᱮᱭᱟ ᱫᱩᱣᱟᱹᱨ ᱴᱷᱮᱡ᱾ ᱟᱨ ᱱᱚᱛᱮ ᱫᱚ ᱪᱤᱠᱟᱭᱱᱟ? ᱯᱷᱟᱸᱠ ᱱᱟ᱾ ᱟᱫᱚ ᱦᱮᱱᱰᱮᱞ ᱟᱹᱪᱩᱨ ᱞᱮᱠᱷᱟᱱ ᱵᱟᱭ ᱜᱩᱛᱩ ᱧᱟᱢᱚᱜ ᱜᱮᱭᱟ, ᱦᱮᱸ? ᱟᱫᱚ ᱪᱮᱫ ᱮᱢ ᱢᱮᱱᱟ, ᱵᱷᱟᱲᱟ ᱦᱚᱸ ᱮᱢ ᱢᱮ, ᱱᱚᱛᱮ ᱵᱷᱟᱲᱟ ᱦᱚᱸ ᱮᱢ ᱢᱮ, ᱟᱨ ᱥᱟᱞᱟ ᱱᱚᱛᱮ ᱯᱷᱟᱭᱫᱟ ᱦᱚᱸᱭ ᱩᱴᱷᱟᱹᱣᱟ᱾ ᱛᱚᱵᱮ ᱟᱫᱚ ᱚᱱᱠᱟ ᱫᱚ ᱵᱟᱝ, ᱠᱩᱲᱤ ᱠᱚ ᱟᱯᱮ ᱛᱟᱭᱱᱚᱢ ᱨᱮ ᱫᱩᱲᱩᱵ, ᱛᱟᱭᱱᱚᱢ ᱥᱤᱴ ᱨᱮ ᱵᱟᱠᱷᱟᱱ ᱛᱟᱞᱟ ᱥᱤᱴ ᱨᱮ ᱫᱩᱲᱩᱵ ᱯᱮ᱾ ᱟᱪᱪᱷᱟ, ᱤᱧ ᱵᱟᱹᱦᱩᱧ ᱦᱚᱦᱚᱣᱟᱭ ᱞᱮᱜᱮ᱾ ᱦᱮᱸ ᱜᱮ! ᱡᱚᱠᱷᱚᱱ ᱡᱚᱠᱷᱚᱱ ᱜᱤᱫᱽᱨᱟᱹ ᱢᱟ ᱟᱹᱣᱨᱤᱭᱟᱠᱚᱣᱟ, ᱡᱚᱠᱷᱚᱱ ᱜᱤᱫᱽᱨᱟᱹ ᱠᱚ ᱛᱟᱦᱮᱱ ᱠᱷᱟᱱ ᱜᱤᱫᱽᱨᱟᱹᱣᱟᱜ ᱧᱩᱛᱩᱢ ᱢᱮᱱ ᱠᱟᱛᱮᱧ ᱦᱚᱦᱚ ᱠᱮᱭᱟ, "ᱮ ᱪᱟᱯᱴᱷᱤ!" ᱤᱧ ᱫᱚ ᱟᱞᱚᱢ ᱢᱤᱛᱟᱹᱧᱟ ᱪᱟᱯᱴᱷᱟ ᱫᱚ᱾ ᱮ ᱪᱟᱯᱴᱷᱤ! ᱮᱭᱟ, ᱫᱚᱠᱟᱱ ᱥᱮᱱᱮᱢ ᱪᱟᱞᱟᱣ ᱠᱟᱱ ᱥᱮ ᱯᱟᱜᱽᱨᱟ ᱠᱤᱨᱤᱧ? ᱮᱱᱟ ᱤᱧ ᱡᱚᱛᱚᱣᱟᱜ ᱞᱟᱹᱜᱤᱫ ᱤᱧ ᱜᱟᱪᱷᱟᱣ ᱠᱟᱱᱟ, ᱤᱧ ᱡᱚᱛᱚᱣᱟᱜ ᱤᱧ ᱠᱤᱨᱤᱧ ᱟᱢᱟ᱾ ᱛᱚᱵᱮ ᱮᱱᱟ ᱟᱢᱟᱜ ᱥᱟᱯᱲᱟᱣ ᱧᱮᱞ ᱛᱮᱜᱮ ᱢᱟᱧ ᱢᱤᱫ ᱠᱚᱱᱟ ᱨᱮ ᱫᱩᱲᱩᱵ ᱠᱟᱛᱮᱧ ᱡᱟᱹᱯᱤᱫᱟ᱾ ᱵᱟᱵᱚᱱ ᱧᱮᱞ ᱠᱟᱜ ᱠᱚᱣᱟ, ᱡᱚᱠᱷᱚᱱ ᱡᱩᱨᱤ ᱯᱟᱹᱨᱤ ᱠᱚ ᱪᱟᱞᱟᱜᱼᱟ ᱥᱟᱣᱫᱟᱭ ᱞᱟᱹᱜᱤᱫ, ᱥᱟᱣᱫᱟᱭ ᱞᱟᱹᱜᱤᱫ ᱠᱚ ᱪᱟᱞᱟᱜᱼᱟ ᱫᱚᱠᱟᱱ ᱛᱮ, ᱵᱟᱵᱟ ᱦᱚᱲ ᱫᱚ ᱥᱟᱭᱤᱰ ᱨᱮ ᱫᱩᱲᱩᱵ ᱠᱚᱜᱼᱟ, ᱟᱭᱳ ᱦᱚᱲ ᱫᱚᱭ ᱵᱟᱪᱷᱟᱣᱟ᱾ ᱩᱱᱟᱹᱜ ᱜᱷᱟᱹᱲᱤ ᱠᱚ ᱵᱟᱪᱷᱟᱣᱟ, ᱟᱭᱳ ᱦᱚᱲ ᱞᱟᱹᱭᱟᱢ ᱠᱟᱱᱟ, ᱱᱚᱰᱮ ᱵᱟᱵᱟ ᱦᱚᱲ ᱫᱩᱲᱩᱵ ᱠᱚᱜ ᱢᱮ, ᱡᱟᱹᱯᱤᱫᱟ᱾ ᱢᱤᱫ ᱮᱵᱷᱮᱱ ᱢᱟ ᱡᱟᱹᱯᱤᱫ᱾ ᱩᱱᱟᱹᱜ ᱜᱷᱟᱹᱲᱤ ᱠᱚ ᱵᱟᱪᱷᱟᱣᱟ, ᱟᱡ ᱮ ᱞᱟᱫᱮᱭᱟ, ᱟᱡ ᱮ ᱵᱟᱪᱷᱟᱣᱟ᱾ ᱟᱨᱚ ᱵᱟᱵᱟ ᱦᱚᱲᱮ ᱠᱩᱞᱤᱭᱟ, "ᱱᱚᱣᱟᱴᱟᱜ ᱨᱮ, ᱱᱚᱣᱟᱴᱟᱜ ᱨᱮ?" ᱪᱟᱯᱴᱷᱤ, ᱮᱱᱟ ᱦᱤᱡᱩᱜ ᱢᱮ, ᱫᱤᱥᱚᱢ ᱦᱚᱲ ᱠᱚ ᱠᱚᱭᱚᱜ ᱫᱟᱨᱟᱢ ᱠᱟᱜ ᱢᱮᱭᱟ, ᱢᱟᱱᱮ ᱪᱮᱫ ᱞᱮᱠᱟᱱᱤᱡ ᱟᱡ ᱵᱟᱹᱦᱩ ᱠᱟᱱᱟᱭ᱾ ᱱᱮᱛᱟᱨ ᱟᱭᱳ ᱦᱚᱲ ᱥᱟᱯᱲᱟᱣ᱾ ᱪᱮᱫ ᱮᱢ ᱦᱚᱦᱚᱭᱮᱫᱟ? ᱞᱟᱹᱭ ᱢᱮ᱾ ᱦᱮᱞᱳ, ᱪᱮᱫ? ᱦᱚᱦᱚᱭᱮᱫ ᱠᱟᱹᱱᱟᱹᱧ᱾ ᱦᱮᱸ, ᱞᱟᱹᱭ ᱢᱮ᱾ ᱢᱟᱱᱮ ᱡᱟᱦᱟᱱᱟᱜ ᱫᱚ ᱟᱞᱚᱢ ᱮᱜᱮᱨᱤᱧᱟ᱾ ᱦᱩᱲᱩ ᱜᱮᱜᱮᱫ ᱵᱟᱞᱟ ᱡᱚᱸ ᱥᱮᱸᱫᱽᱨᱟᱧ ᱪᱟᱞᱟᱣ ᱞᱮᱱᱟ᱾ ᱢᱟᱱᱮ ᱵᱟᱹᱧ ᱧᱟᱢ ᱞᱮᱫ ᱠᱚᱣᱟ᱾ ᱵᱟᱢ ᱧᱟᱢ ᱞᱮᱫ ᱠᱚᱣᱟ? ᱚᱠᱟᱨᱮᱢ ᱛᱟᱦᱮᱸ ᱠᱟᱱᱟ ᱚᱱᱟᱛᱮ ᱵᱟᱢ ᱧᱟᱢ ᱞᱮᱫ ᱠᱚᱣᱟ? ᱧᱮᱞ ᱠᱮᱫᱮᱭᱟᱢ, ᱧᱮᱞ ᱠᱮᱫᱮᱭᱟᱢ᱾ ᱧᱮᱞ᱾ ᱧᱮᱞ ᱠᱮᱫᱟᱢ? ᱤᱧᱤᱧ ᱢᱮᱱᱮᱫ ᱠᱟᱱ ᱛᱟᱦᱮᱸ ᱜᱮ ᱟᱢᱮᱢ ᱮᱜᱮᱨᱟ᱾ ᱮᱜᱮᱨ ᱵᱟᱝᱠᱷᱟᱱ ᱫᱚ ᱟᱨᱮ ᱪᱤᱠᱟᱹᱭᱟ? ᱟᱭᱳ ᱦᱚᱲᱟᱜ ᱛᱷᱚᱛᱱᱟ ᱫᱚ ᱚᱱᱠᱟᱱ ᱜᱮᱭᱟ᱾ ᱵᱟᱰᱟᱭ ᱜᱮᱭᱟᱢ, ᱵᱩᱜᱤᱢ ᱟᱭᱳ ᱡᱚᱱᱟᱜ ᱠᱟᱱᱟ, ᱦᱮᱨᱮᱞ ᱜᱮ ᱵᱟᱢ ᱫᱚᱦᱚ ᱠᱚᱣᱟ᱾ ᱮᱱᱟ ᱦᱮᱨᱮᱞ ᱠᱩᱫᱟᱹ ᱠᱚᱛᱮ ᱫᱚᱧ ᱪᱤᱠᱟ ᱠᱚᱣᱟ? ᱩᱱᱠᱩ ᱫᱚᱠᱚ ᱪᱷᱩᱴᱟᱹᱣᱟ᱾ ᱡᱟᱦᱟᱱᱟᱜ ᱫᱚ ᱪᱮᱫ ᱦᱚᱸ ᱵᱟᱝ ᱠᱟᱱᱟ᱾ ᱦᱮᱸ, ᱞᱟᱹᱭ ᱢᱮ᱾ ᱟᱢ ᱡᱚᱠᱷᱚᱱᱤᱧ ᱟᱹᱜᱩ ᱟᱠᱟᱫ ᱢᱮᱭᱟ, ᱦᱮᱸ᱾ ᱟᱢᱤᱧ ᱢᱮᱱ ᱠᱟᱜ ᱢᱮᱭᱟ, ᱤᱧ ᱵᱟᱹᱧ ᱠᱟᱹᱢᱤ ᱦᱚᱪᱚ ᱢᱮᱭᱟ? ᱢᱮᱱ ᱠᱟᱜ ᱢᱮᱭᱟ ᱥᱮ ᱵᱟᱹᱧ ᱢᱮᱱ ᱠᱟᱜ ᱢᱮᱭᱟ? ᱢᱮᱱ ᱜᱮ᱾ ᱟᱢ ᱫᱚ ᱞᱟᱹᱭᱟᱢ ᱠᱟᱱᱟ, ᱡᱚᱜ ᱨᱟᱪᱟ ᱥᱮ ᱵᱟᱢ ᱡᱚᱜ ᱨᱟᱪᱟᱭᱟ, ᱟᱢ ᱫᱚ ᱥᱮᱛᱟᱜ ᱨᱮ ᱩᱢ ᱯᱟᱭᱨᱟ ᱥᱟᱯᱷᱟ ᱠᱟᱛᱮ ᱟᱜᱚᱨᱵᱟᱹᱛᱤ ᱡᱮᱨᱮᱫ ᱢᱮ ᱟᱨ ᱫᱩᱣᱟᱹᱨ ᱨᱮ ᱫᱩᱲᱩᱵ ᱠᱚᱜ ᱢᱮ᱾ ᱟᱢᱤᱧ ᱵᱮᱸᱜᱮᱫ ᱵᱟᱲᱟᱢᱟ, ᱟᱞᱟᱝᱟᱜ ᱥᱚᱝᱥᱟᱨ ᱪᱟᱞᱟᱜᱼᱟ᱾ ᱟᱨ ᱡᱩᱫᱤ ᱥᱚᱝᱥᱟᱨ ᱵᱟᱝ ᱪᱟᱞᱟᱜᱼᱟ, ᱤᱧᱤᱧ ᱚᱨᱟ, ᱟᱢ ᱰᱷᱮᱠᱟᱭ ᱛᱟᱞᱟᱝ ᱢᱮ᱾ ᱟᱢᱮᱢ ᱚᱨᱟ, ᱤᱧ ᱫᱚ ᱛᱟᱭᱚᱢ ᱨᱮᱧ ᱫᱮᱡᱚᱜᱼᱟ᱾ ᱟᱢ ᱫᱚ ᱛᱟᱭᱱᱚᱢ ᱨᱮᱢ ᱫᱮᱡᱚᱜᱼᱟ? ᱦᱳᱭ᱾ ᱮᱱᱟ ᱛᱟᱭᱱᱚᱢ ᱠᱷᱚᱱ ᱰᱷᱮᱠᱟᱭ ᱢᱮ, ᱛᱚᱵᱮ ᱪᱟᱞᱟᱜᱼᱟ᱾ ᱟᱢ ᱫᱚ ᱵᱟᱢ ᱚᱨ ᱤᱫᱤᱭᱟ ᱥᱮ ᱪᱮᱫ? ᱟᱢᱤᱧ ᱞᱟᱹᱭ ᱠᱟᱜ ᱢᱮᱭᱟ, ᱴᱷᱤᱠ ᱜᱮᱭᱟ? ᱟᱢᱟᱜ ᱢᱳᱵᱟᱭᱤᱞ ᱨᱮ ᱜᱷᱟᱱᱮ ᱜᱷᱟᱱᱮ ᱯᱷᱳᱱ ᱦᱤᱡᱩᱜ ᱠᱟᱱᱟ᱾ ᱵᱟᱲᱟᱭᱟᱹᱧ, ᱟᱢᱟᱜ ᱢᱳᱵᱟᱭᱤᱞ ᱨᱮ ᱜᱷᱟᱱᱮ ᱜᱷᱟᱱᱮ ᱯᱷᱳᱱ ᱦᱤᱡᱩᱜ ᱠᱟᱱᱟ᱾ ᱦᱮᱸ, ᱟᱫᱚ? ᱟᱢ ᱡᱩᱫᱤ ᱩᱱᱟᱹᱜ ᱥᱚᱠ ᱢᱮᱱᱟᱜ ᱛᱟᱢᱟ, ᱚᱠᱚᱭ ᱠᱚᱲᱟᱭ ᱠᱷᱟᱨᱟᱜ ᱠᱟᱱᱟ, ᱟᱢ ᱤᱫᱤ ᱢᱮ ᱞᱟᱹᱜᱤᱫ ᱥᱮᱱ ᱫᱟᱲᱮᱭᱟᱜ ᱟᱢ᱾ ᱥᱮᱱ ᱫᱟᱲᱮᱭᱟᱜ ᱟᱢ᱾ ᱟᱢᱮᱢ ᱵᱩᱡᱽ ᱫᱟ, ᱤᱧᱟᱜ ᱢᱳᱵᱟᱭᱤᱞ ᱨᱮ ᱠᱚᱲᱟ ᱠᱚ ᱯᱷᱳᱱ ᱫᱟ? ᱚᱠᱚᱭᱴᱟᱜ ᱠᱚᱲᱟ ᱠᱟᱱᱟᱭ ᱩᱫᱩᱜᱮ ᱢᱮ᱾ ᱟᱨ ᱩᱱᱤ ᱴᱷᱮᱡ ᱜᱮ ᱡᱤᱢᱟᱹ ᱠᱟᱹᱧ ᱢᱮ᱾ ᱱᱤᱛᱚᱜ ᱤᱧ ᱪᱟᱞᱟᱜᱼᱟ᱾ ᱱᱤᱛᱚᱜ ᱮᱢ ᱪᱟᱞᱟᱜᱼᱟ? ᱦᱮᱸ, ᱱᱤᱛᱚᱜ ᱤᱧ ᱪᱟᱞᱟᱜ ᱢᱮ᱾ ᱪᱟᱞᱟᱜ ᱢᱮ ᱫᱩ᱾ ᱟᱢ ᱩᱫᱩᱜᱮ ᱢᱮ ᱫᱩ, ᱚᱠᱚᱭᱴᱟᱜ ᱧᱮᱞ ᱠᱮᱫᱮᱭᱟ, ᱯᱷᱳᱱ ᱠᱮᱫᱟᱭ ᱤᱧᱟᱜ ᱨᱮ᱾ ᱱᱩᱭ ᱥᱚᱸᱜᱮ ᱪᱟᱞᱟᱜ ᱢᱮ᱾ ᱟᱢ ᱵᱟᱢ ᱤᱫᱤ ᱫᱟᱲᱮᱭᱟᱜᱼᱟ, ᱟᱢ ᱵᱟᱢ ᱠᱷᱟᱲᱟᱜ ᱠᱟᱱᱟ᱾ ᱤᱧ ᱵᱟᱹᱦᱩ ᱨᱮ ᱱᱚᱡᱚᱨᱮᱢ ᱞᱟᱜᱟᱣᱟ ᱟᱢ᱾ ᱤᱧ ᱢᱮᱱ ᱠᱟᱜ ᱢᱮᱭᱟ, ᱡᱚᱠᱷᱚᱱ ᱤᱧ ᱥᱚᱸᱜᱮᱢ ᱨᱚᱲᱟᱢ, ᱞᱟᱸᱫᱟᱭᱟᱢ᱾ ᱦᱮᱸ᱾ ᱛᱤᱱᱟᱹᱜ ᱟᱢᱨᱮᱱ ᱥᱟᱭᱤᱰ ᱦᱤᱨᱳ ᱢᱮᱱᱟᱜ ᱠᱚᱣᱟ, ᱥᱟᱱᱟᱢᱮᱢ ᱤᱠᱟᱹ ᱠᱟᱠᱚᱣᱟ᱾ ᱦᱟᱹᱱᱤ, ᱦᱟᱹᱱᱤ ᱢᱤᱫᱴᱮᱡ ᱛᱤᱧ ᱦᱤᱨᱳ᱾ ᱦᱟᱹᱱᱤ? ᱪᱟᱞᱟᱜ ᱢᱮ ᱫᱩ᱾ ᱪᱟᱞᱟᱜ ᱢᱮ᱾ ᱟᱢ ᱥᱚᱸᱜᱮ ᱜᱤᱧ ᱪᱟᱞᱟᱜᱼᱟ᱾ ᱤᱧ ᱨᱮᱱ ᱵᱟᱵᱟ ᱦᱚᱲᱮ ᱞᱮᱵᱮᱫ ᱜᱤᱰᱤ ᱠᱟᱹᱧ ᱠᱟᱱᱟ, ᱟᱢ ᱥᱟᱛᱮ ᱜᱤᱧ ᱪᱟᱞᱟᱜᱼᱟ᱾ ᱥᱮᱱ ᱫᱟᱲᱮᱭᱟᱜᱼᱟᱢ᱾ ᱪᱟᱞᱟᱜ ᱱᱤᱛᱚᱜ ᱜᱮ, ᱪᱟᱞᱟᱜ᱾ ᱵᱮᱨᱮᱫ ᱢᱮ᱾ ᱟᱞᱚᱢ ᱪᱟᱞᱟᱜ, ᱛᱚᱞᱟᱥ ᱠᱚ ᱦᱩᱭᱩᱜ ᱜᱮᱭᱟ, ᱛᱚᱞᱟᱥ ᱠᱚ ᱦᱩᱭᱩᱜ ᱜᱮᱭᱟ᱾ ᱪᱮᱫᱟᱜ ᱱᱚᱣᱟ ᱨᱟᱵᱟᱝ ᱫᱤᱱ ᱨᱮ ᱞᱮᱵᱮᱫ ᱢᱟᱧ ᱞᱮᱵᱮᱫ ᱠᱮᱫᱮ ᱜᱮᱭᱟ, ᱟᱫᱚᱢ ᱪᱤᱠᱟᱹᱭᱟ? ᱟᱪᱪᱷᱟ, ᱤᱫᱨᱤ ᱥᱤᱠ ᱢᱮ᱾ ᱟᱹᱰᱤ ᱵᱷᱟᱜᱮᱢ ᱞᱟᱸᱫᱟᱭᱮᱫᱟ, ᱦᱟᱱᱛᱮ ᱢᱮ᱾ ᱤᱫᱨᱤ ᱥᱤᱠ, ᱤᱫᱨᱤ ᱥᱤᱠ ᱢᱟ, ᱤᱫᱨᱤ ᱥᱤᱠ ᱢᱟ ᱞᱟᱜᱟ ᱢᱟᱧ ᱞᱟᱜᱟ ᱠᱮᱫᱮᱭᱟ, ᱞᱟᱹᱭᱟᱢ ᱠᱟᱱᱟ᱾ ᱩᱱᱤ ᱴᱷᱮᱡ ᱪᱟᱞᱟᱜ ᱠᱟᱱ ᱩᱭᱦᱟᱹᱨ ᱦᱤᱡᱩᱜ ᱠᱟᱱ ᱜᱮᱭᱟ᱾ ᱟᱨ ᱩᱱᱤ ᱦᱟᱲᱟᱢ ᱛᱚᱛᱚᱨ ᱦᱚᱸᱭ ᱢᱮᱱᱫᱟ, "ᱟ ᱡᱟᱣ, ᱟ ᱡᱟᱣ, ᱢᱮᱨᱟ ᱠᱩᱞᱮ ᱢᱮ, ᱟ ᱡᱟᱣ᱾" ᱟᱨᱮ᱾ ᱢᱮᱱ ᱵᱟᱝᱠᱷᱟᱡ ᱪᱤᱠᱟᱹᱭᱟ? ᱟᱢᱮᱢ ᱞᱟᱜᱟ ᱜᱤᱰᱤ ᱠᱟᱹᱧ ᱠᱟᱱᱟ, ᱵᱟᱭ ᱢᱮᱱᱟ ᱵᱟᱠᱷᱟᱡ ᱫᱚ᱾ ᱮᱱᱟ, ᱢᱮᱱ ᱟᱠᱟᱫᱟ ᱠᱚ, ᱥᱮᱭᱟ ᱠᱟᱰᱮᱡ ᱛᱮᱦᱚᱸ ᱟᱭᱳ ᱦᱚᱲ ᱫᱚ ᱵᱟᱠᱚ ᱫᱟᱞ ᱠᱚᱣᱟ, ᱛᱤ ᱡᱟᱸᱜᱟ ᱛᱮᱦᱚᱸ ᱵᱟᱠᱚ ᱫᱟᱞ ᱠᱚᱣᱟ, ᱵᱟᱠᱚ ᱡᱚᱴᱮᱫ ᱠᱚᱣᱟ᱾ ᱤᱠᱟᱹ ᱠᱟᱹᱧ ᱢᱮ, ᱡᱚᱴᱮᱫ ᱠᱮᱫ ᱢᱮᱭᱟ ᱛᱮ ᱪᱤᱠᱟᱹᱭᱟᱢ? ᱤᱠᱟᱹ ᱠᱟᱹᱧ ᱢᱮ᱾ ᱵᱮᱨ ᱠᱟᱛᱮ ᱤᱧᱟᱹᱜ ᱡᱟᱸᱜᱟ ᱡᱚᱴᱮᱫ ᱢᱮ, ᱛᱚᱵᱮᱧ ᱤᱠᱟᱹ ᱠᱟᱢᱟ᱾ ᱟᱢ ᱛᱤᱦᱤᱧᱮᱢ ᱦᱮᱡ ᱠᱟᱱᱟ, ᱟᱨ ᱜᱷᱩᱨᱤᱭᱟᱹ ᱱᱚᱰᱮ ᱟᱞᱚᱢ ᱦᱤᱡᱩᱜᱼᱟ᱾ ᱜᱳᱞᱤ ᱴᱷᱳᱠ ᱫᱮᱝᱜᱮ, ᱥᱟᱢᱡᱷᱟ? ᱨᱟᱸᱜᱟᱣ ᱱᱤ ᱵᱚᱞᱮ, ᱨᱟᱸᱜᱟᱣ ᱱᱟ᱾ ᱦᱚᱸ, ᱱᱚᱝᱠᱟ ᱠᱟᱛᱮ᱾ ᱟᱫᱚ ᱪᱮᱫ? ᱱᱟ, ᱟᱸᱡᱚᱢ ᱢᱮ᱾ ᱟᱸᱡᱚᱢ ᱢᱮ ᱱᱟ᱾ ᱨᱚᱲ ᱢᱮ, ᱟᱸᱡᱚᱢᱮᱫ ᱜᱤᱭᱟᱹᱧ᱾ ᱟᱞᱟᱝ ᱢᱟᱞᱟᱝ ᱡᱩᱨᱤ ᱯᱟᱹᱨᱤᱭᱮᱱᱟ ᱱᱤᱛᱚᱜ ᱢᱟ᱾ ᱦᱮᱸ᱾ ᱡᱩᱨᱤ ᱯᱟᱹᱨᱤᱭᱮᱱᱟ ᱞᱟᱝ᱾ ᱦᱮᱸ, ᱞᱟᱝ ᱡᱩᱨᱤ ᱯᱟᱹᱨᱤᱱᱟ᱾ ᱫᱤᱥᱚᱢ ᱦᱚᱲ ᱠᱚ ᱧᱮᱞᱮᱫ ᱞᱟᱝᱟ᱾ ᱦᱮᱸ, ᱞᱟᱝ ᱠᱚ ᱧᱮᱞᱮᱫ ᱞᱟᱝᱟ᱾ ᱟᱯᱮ ᱦᱚᱸ ᱟᱹᱞᱤᱧ ᱞᱮᱠᱟ ᱡᱩᱨᱤ ᱯᱟᱹᱨᱤ ᱯᱮ, ᱡᱮᱢᱚᱱ ᱤᱧ ᱫᱚᱧ ᱠᱚᱲᱟᱧ ᱞᱟᱹᱴᱩ ᱧᱚᱜ ᱱᱟ ᱟᱨ ᱠᱩᱲᱤ ᱫᱚ ᱠᱟᱹᱴᱤᱡ ᱧᱚᱜ, ᱥᱮ ᱵᱟᱝ? ᱛᱤᱱᱟᱹᱜ ᱢᱚᱡᱽ ᱟᱨ ᱱᱟᱯᱟᱭ ᱞᱤᱧ ᱧᱮᱞᱚᱜ ᱠᱟᱱᱟ᱾ ᱦᱮᱸ, ᱦᱮᱸ᱾ ᱟᱨ ᱛᱤᱥ ᱦᱚᱸ ᱵᱟᱞᱟᱝ ᱞᱟᱹᱲᱦᱟᱹᱭ ᱡᱷᱟᱜᱽᱲᱟᱜ ᱟᱞᱟᱝ ᱢᱩᱫᱽᱨᱮ᱾ ᱵᱟᱝ᱾ ᱟᱢ ᱥᱚᱢᱚᱭ ᱨᱮ ᱫᱟᱠᱟ ᱡᱚᱢ ᱢᱮ, ᱥᱚᱢᱚᱭ ᱨᱮ ᱰᱟᱹᱵᱽᱨᱟᱹᱜ ᱢᱮ, ᱥᱚᱢᱚᱭ ᱨᱮ ᱡᱟᱦᱟᱱᱟᱜ ᱪᱤᱠᱟᱹᱭ ᱢᱮ, ᱦᱚᱲᱢᱚ ᱟᱞᱚᱢ ᱵᱟᱹᱲᱤᱡ ᱦᱚᱪᱚᱣᱟᱜᱼᱟ᱾ ᱦᱮᱸ᱾ ᱛᱤᱥ ᱡᱟᱦᱟᱸ ᱛᱤᱥ ᱛᱟᱠᱞᱤᱯ ᱤᱧ ᱮᱢᱟᱢᱟ, ᱩᱱ ᱡᱚᱠᱷᱮᱡ ᱢᱤᱛᱟᱹᱧ ᱢᱮ᱾ ᱦᱮᱸ᱾ ᱦᱮᱸ? ᱦᱮᱸ᱾ ᱱᱚᱣᱟᱴᱟᱜ ᱥᱟᱵ ᱞᱮᱢ᱾ ᱪᱮᱫ ᱮᱢ ᱢᱮᱱᱟ? ᱢᱤᱫ ᱫᱚᱢ ᱦᱟᱲᱟᱢ ᱵᱩᱰᱷᱤ ᱞᱤᱧ ᱞᱟᱹᱲᱦᱟᱹᱭ ᱡᱷᱟᱜᱽᱲᱟᱭᱮᱱᱟ᱾ ᱦᱩᱭᱱᱟ 2 ᱢᱟᱹᱦᱱᱟᱹ ᱜᱟᱱ᱾ ᱦᱟᱲᱟᱢ ᱵᱩᱰᱷᱤ ᱞᱤᱧ ᱞᱟᱹᱲᱦᱟᱹᱭ ᱡᱷᱟᱜᱽᱲᱟᱭᱮᱱᱟ ᱵᱮᱪᱟᱨᱟ᱾ ᱪᱮᱫ ᱪᱚᱭ ᱫᱤᱠ ᱱᱟ᱾ ᱮᱠᱟᱞ ᱞᱟᱹᱭᱟᱢ ᱠᱟᱱᱟ, ᱫᱤᱠ ᱛᱮ ᱞᱟᱹᱭᱟᱢ ᱠᱟᱱᱟ, ᱠᱤᱪᱨᱤᱡ ᱠᱚ ᱛᱤᱱᱟᱹᱜ ᱛᱟᱦᱮᱸ ᱠᱟᱱ ᱛᱟᱭᱟ᱾ ᱰᱟᱝ ᱨᱮ ᱛᱟᱦᱮᱸ ᱠᱟᱱ ᱛᱟᱭᱟ, ᱵᱟᱠᱥᱟ ᱨᱮ ᱢᱮᱱᱟᱜ ᱛᱟᱭᱟ, ᱚᱠᱟ ᱠᱚᱨᱮ ᱪᱚ ᱛᱟᱥᱤ ᱨᱮ ᱢᱮᱱᱟᱜ ᱛᱟᱭᱟ᱾ ᱫᱟᱹᱲ ᱠᱟᱨᱚᱱ ᱛᱮ ᱞᱟᱹᱭᱟᱢ ᱠᱟᱱᱟ, ᱵᱟᱠᱥᱟ ᱨᱮ ᱡᱚᱛᱚ ᱠᱤᱪᱨᱤᱡ ᱮ ᱵᱷᱚᱨᱟᱣ ᱪᱟᱵᱟ ᱠᱮᱫᱟ, ᱵᱷᱚᱨᱟᱣ ᱪᱟᱵᱟ ᱠᱮᱫᱟ᱾ ᱛᱤᱱᱟᱹᱜ ᱚᱡᱚᱜᱼᱟᱜ ᱥᱩᱱᱩᱢ ᱫᱚ, ᱵᱩᱨᱞᱤᱝ ᱫᱚ ᱡᱚᱛᱚ ᱚᱱᱟ ᱨᱮᱜᱮ ᱤᱫᱨᱤ ᱛᱮ ᱵᱷᱚᱨᱟᱣ ᱪᱟᱵᱟ ᱠᱮᱫᱟᱭ᱾ ᱟᱫᱚ ᱟᱡᱛᱮ ᱵᱟᱭ ᱛᱩᱞ ᱫᱟᱲᱮᱭᱟᱜ, ᱚᱠᱚᱭ ᱛᱩᱞᱮᱭᱟ? ᱤᱧ ᱥᱚᱸᱜᱮ ᱢᱟᱭ ᱨᱟᱸᱜᱟᱣ ᱟᱠᱟᱱ, ᱤᱫᱨᱤ ᱟᱠᱟᱱᱟ᱾ ᱟᱫᱚ ᱪᱮᱫ ᱮ ᱪᱤᱠᱟ ᱠᱮᱫᱟ? ᱩᱰᱩᱠ ᱫᱩᱣᱟᱹᱨ ᱚᱲᱟᱜ ᱥᱮᱫ ᱪᱟᱞᱟᱣᱱᱟ, ᱟᱹᱜᱩ ᱠᱮᱫᱮᱭᱟᱭ ᱢᱤᱫ ᱦᱚᱲ᱾ ᱚᱱᱟ ᱠᱷᱚᱡ ᱞᱟᱦᱟ ᱨᱮᱢᱟ ᱵᱟᱠᱥᱟ ᱨᱮᱢᱟ ᱤᱧᱤᱧ ᱵᱚᱞᱚ ᱟᱠᱟᱱ᱾ ᱠᱤᱪᱨᱤᱡ ᱠᱚᱫᱚ ᱡᱚᱛᱚᱧ ᱩᱰᱩᱠ ᱪᱟᱵᱟ ᱠᱟᱜ ᱛᱟᱭᱟ ᱟᱨ ᱚᱱᱟ ᱵᱟᱠᱥᱟ ᱨᱮᱫᱚ ᱤᱧᱤᱧ ᱵᱚᱞᱚᱭᱮᱱᱟ᱾ ᱟᱨ ᱞᱟᱹᱭᱟᱢ ᱠᱟᱱᱟ, ᱩᱱᱤ ᱦᱚᱲᱮ ᱟᱹᱜᱩ ᱠᱮᱫᱮᱭᱟ ᱟᱨ ᱵᱚᱞᱮ ᱵᱟᱠᱥᱟ ᱫᱚ ᱫᱤᱯᱤᱞ ᱟᱫᱮᱭᱟᱭ, ᱫᱤᱯᱤᱞ ᱟᱫᱮᱭᱟᱭ᱾ ᱟᱫᱚ ᱟᱹᱰᱤ शुरू करेगा। ᱪᱟᱞᱟᱜ ᱢᱟᱞᱤᱧ ᱪᱟᱞᱟᱜ ᱠᱟᱱ, ᱫᱤᱯᱤᱞ ᱢᱟᱭ ᱫᱤᱯᱤᱞ ᱟᱠᱟᱫᱤᱧ᱾ ᱞᱟᱹᱭᱟᱢ ᱠᱟᱱᱟ, ᱵᱟᱹᱧ ᱠᱩᱱᱠᱩᱱᱟᱹᱣᱱᱟ? ᱠᱩᱱᱠᱩᱱᱟᱹᱣᱟᱹᱧ ᱠᱷᱟᱡ ᱫᱚ ᱢᱟᱭᱟ ᱚᱱᱟ ᱨᱮᱜᱮᱧ 5 ᱢᱤᱱᱤᱴ ᱠᱮᱫ᱾ 5 ᱢᱤᱱᱤᱴ ᱠᱟᱹᱱᱟᱹᱧ ᱞᱟᱹᱭᱟᱢ ᱠᱟᱱᱟ, ᱡᱷᱤᱸᱡᱽᱨᱤ ᱡᱷᱤᱸᱡᱽᱨᱤ ᱞᱟᱹᱭᱟᱢ ᱠᱟᱱᱟ, ᱠᱚᱱᱟ ᱠᱷᱚᱡ ᱫᱚ ᱵᱟᱝ ᱡᱚᱨᱚᱜ ᱠᱟᱱᱟ᱾ ᱡᱚᱨᱚᱜ ᱠᱟᱱᱟ ᱠᱟᱫᱟ ᱵᱟᱹᱲᱤᱭᱟᱹ ᱛᱮ, ᱩᱱᱤ ᱫᱚᱭ ᱢᱮᱱᱫᱟ ᱡᱟᱹᱱᱤᱡ, ᱦᱮᱸ ᱡᱟᱹᱱᱤᱡ ᱤᱛᱤᱧ ᱥᱩᱱᱩᱢ ᱥᱮ ᱱᱟᱹᱨᱤᱭᱟᱹᱲ ᱥᱩᱱᱩᱢ ᱵᱟᱝ, ᱚᱱᱟ ᱴᱷᱤᱯᱤ ᱫᱚ ᱡᱷᱤᱡ ᱮᱱᱟ᱾ ᱮᱠᱟ ᱡᱚᱨᱚᱜ ᱠᱟᱱ ᱠᱷᱟᱱ ᱫᱚ ᱵᱟᱹᱲᱤᱭᱟᱹ ᱟᱛᱟᱝ ᱫᱟ ᱟᱨ ᱞᱟᱹᱭᱟᱢ ᱠᱟᱱᱟ, ᱧᱮᱞᱮ ᱠᱟᱱᱟᱭ ᱮᱠᱟ ᱵᱟᱹᱲᱤᱭᱟᱹ ᱛᱮ ᱮᱠᱟᱞ ᱵᱚᱦᱚᱜ ᱨᱮ ᱡᱚᱜ ᱡᱚᱝ ᱠᱟᱱᱟ ᱵᱮᱪᱟᱨᱟ᱾ ᱪᱮᱫ ᱢᱟ ᱚᱱᱟ ᱢᱟᱧ 5 ᱢᱤᱱᱤᱴ ᱟᱠᱟᱫ᱾ ᱥᱮᱱ ᱱᱟᱞᱤᱧ ᱚᱲᱟᱜ ᱛᱮ, ᱦᱟᱸᱰᱮ ᱚᱠᱟ ᱴᱷᱮᱡ ᱤᱫᱤ ᱠᱤᱫᱤᱧᱟ, ᱤᱫᱤ ᱠᱤᱫᱤᱧᱟ, ᱞᱟᱹᱭᱟᱢ ᱠᱟᱱᱟᱭ ᱡᱷᱤᱡ ᱜᱚᱫ ᱠᱮᱫᱟ, ᱚᱠᱟ ᱨᱮᱱᱟᱜ ᱪᱮᱫ ᱠᱚᱢ ᱟᱹᱜᱩ ᱟᱠᱟᱫ᱾ ᱮᱠᱟ ᱯᱩᱴᱩᱥ ᱛᱤᱧ ᱛᱮᱧ ᱫᱚᱱ ᱛᱩᱫ ᱮᱱᱟ, ᱱᱩᱭ ᱦᱚᱸᱭ ᱞᱟᱸᱫᱟ ᱠᱮᱫᱟ, ᱤᱧ ᱦᱚᱸᱧ ᱞᱟᱸᱫᱟ ᱠᱮᱫᱟ, ᱚᱱᱮ ᱞᱤᱧ ᱥᱟᱢᱡᱷᱟᱣ ᱮᱱᱟ, ᱮᱱᱮ ᱞᱤᱧ ᱨᱩᱣᱟᱹᱲ ᱟᱹᱜᱩ ᱦᱮᱡ ᱮᱱᱟ ᱚᱲᱟᱜ ᱛᱮ᱾ ᱦᱮᱸ? ᱚᱱᱟ ᱛᱮᱜᱮ ᱪᱚ ᱵᱟᱹᱧ ᱢᱮᱱᱟ, ᱦᱟᱭ ᱡᱚᱜ ᱨᱟᱪᱟ ᱦᱚᱸ ᱵᱤᱴᱤᱢ ᱟᱥᱠᱮᱛᱚᱜᱼᱟ, ᱵᱩᱜᱤᱛᱮ ᱥᱚᱢᱮᱭᱟ ᱜᱚᱲᱟ᱾ ᱦᱟᱭ ᱪᱤᱠᱟ ᱠᱟᱛᱮ ᱞᱟᱴᱠᱟᱣᱟᱭᱟ ᱜᱷᱩᱨᱤᱡ ᱵᱟᱱᱟᱨ ᱫᱷᱟᱲᱟ᱾ ᱦᱮᱸ? ᱦᱟᱭ ᱡᱚᱜ ᱨᱟᱪᱟ ᱦᱚᱸ ᱵᱤᱴᱤᱢ ᱟᱥᱠᱮᱛᱚᱜᱼᱟ, ᱵᱩᱜᱤᱛᱮ ᱥᱚᱢᱮᱭᱟ ᱜᱚᱲᱟ᱾ ᱦᱟᱭ ᱪᱤᱠᱟ ᱠᱟᱛᱮ ᱞᱟᱴᱠᱟᱣᱟᱢᱟ ᱜᱷᱩᱨᱤᱡ ᱵᱟᱱᱟᱨ ᱫᱷᱟᱲᱟ᱾ ᱦᱮᱸ? ᱤᱧ ᱧᱮᱞ ᱠᱟᱛᱮ ᱜᱮᱢ ᱠᱩᱥᱤ ᱟᱠᱟᱣᱫᱤᱧᱟ ᱵᱟᱝ? ᱤᱧ ᱢᱟ ᱵᱷᱟᱹᱲᱩᱣᱟᱹ ᱥᱮᱛᱟ ᱤᱨᱟ ᱡᱷᱤᱞᱟᱹᱝ ᱡᱷᱟᱞᱟᱝ, ᱦᱟᱭ ᱦᱟᱯᱛᱟ ᱨᱮᱜᱤᱧ ᱡᱚᱢ ᱪᱟᱵᱟᱭᱟ 5 ᱠᱤᱞᱳ ᱦᱚᱞᱚᱝ᱾ ᱦᱮᱸ? ᱟᱨ ᱧᱮᱞ ᱠᱟᱛᱮ ᱜᱮᱢ ᱠᱩᱥᱤ ᱟᱠᱟᱱᱟ᱾ ᱦᱮᱸ? शुरू करेगा, शुरू। ᱱᱤᱛᱮᱢ ᱛᱷᱤᱨ ᱱᱟ? ᱦᱮᱸ? ᱮᱱᱟ ᱟᱢ ᱤᱧ ᱵᱮᱜᱚᱨ ᱛᱮ ᱵᱟᱢ ᱛᱟᱦᱮᱸ ᱫᱟᱲᱮᱭᱟᱜᱼᱟ, ᱟᱢ ᱵᱮᱜᱚᱨ ᱛᱮ ᱤᱧ ᱵᱟᱹᱧ ᱛᱟᱦᱮᱸ ᱫᱟᱲᱮᱭᱟᱜᱼᱟ᱾ ᱪᱮᱫ ᱨᱮᱭᱟᱜ ᱠᱚ ᱡᱩᱨᱤᱜ ᱠᱟᱱᱟ? ᱪᱮᱫ ᱨᱮᱭᱟᱜ ᱠᱚ ᱯᱟᱹᱨᱤᱜ ᱠᱟᱱᱟ? ᱦᱮᱸ? ᱞᱟᱡ ᱦᱟᱹᱥᱩ, ᱵᱚᱦᱚᱜ ᱦᱟᱹᱥᱩ, ᱞᱤᱱᱩᱜ ᱢᱮ, ᱤᱥᱠᱤᱨᱚᱜ ᱢᱮ᱾ ᱡᱚᱠᱷᱚᱱ ᱡᱟᱦᱟᱸ ᱨᱮᱜᱮ ᱞᱟᱝ ᱰᱟᱹᱵᱽᱨᱟᱹᱜᱼᱟ, ᱚᱸᱰᱮ ᱜᱮ ᱞᱟᱹᱭᱟᱢ ᱠᱟᱹᱱᱟᱹᱧ, ᱢᱮᱛᱟᱢᱟ, ᱞᱟᱹᱭᱟᱢ ᱠᱟᱱᱟ, ᱫᱮᱭᱟ, ᱫᱷᱤᱨᱤ ᱛᱮ ᱤᱥᱠᱤᱨ ᱠᱟᱹᱧ ᱢᱮ᱾ ᱱᱮᱛᱟᱨ ᱠᱚᱛᱮ ᱟᱭᱳ ᱦᱚᱲ ᱧᱮᱞ ᱠᱟᱜ ᱠᱚᱣᱟ, ᱡᱚᱠᱷᱚᱱ ᱞᱚᱞᱚ ᱜᱮᱠᱚ ᱫᱟᱜ, ᱮᱠᱟᱞ ᱞᱟᱹᱭᱟᱢ ᱠᱟᱱᱟ, ᱫᱤᱱ ᱢᱟᱱ 1 ᱜᱷᱚᱱᱴᱟ ᱫᱷᱟᱹᱵᱤᱡ ᱞᱟᱹᱭᱟᱢ ᱠᱟᱱᱟ, ᱱᱚᱸᱰᱮ ᱠᱷᱚᱱ ᱦᱟᱸᱰᱮ ᱫᱷᱟᱹᱵᱤᱡ ᱠᱚ ᱮᱠᱟᱞ ᱠᱚ ᱜᱟᱥᱟᱣᱟ᱾ ᱟᱫᱚᱧ ᱢᱮᱱᱟ, ᱧᱮᱞᱮᱧ ᱠᱟᱱᱟ, ᱧᱮᱞ ᱢᱮ ᱨᱮ, ᱧᱮᱞᱮᱧ ᱢᱮ, ᱪᱮᱫ ᱞᱮᱠᱟᱧ ᱮᱥᱮᱞᱚᱜ ᱠᱟᱱᱟ, ᱢᱟ ᱡᱩᱨᱤ ᱛᱟᱞᱟᱝ ᱢᱮ᱾ ᱟᱨ ᱟᱭᱳ ᱦᱚᱲ ᱢᱟ ᱚᱱᱟ ᱫᱷᱤᱨᱤ ᱛᱮᱠᱚ ᱜᱟᱥᱟᱣ ᱟᱨᱟᱜ ᱪᱟᱵᱟᱜᱼᱟ᱾ ᱦᱮᱸ? ᱚᱱᱟᱛᱮᱧ ᱢᱮᱱᱟ, ᱪᱮᱫ ᱥᱮ? ᱦᱮᱸ, ᱱᱚᱜᱼᱚ ᱱᱚᱝᱠᱟ ᱮᱨᱟ ᱡᱚᱝ ᱢᱮ᱾ ᱛᱤᱥ ᱦᱚᱸ ᱞᱟᱹᱭᱟᱢ ᱠᱟᱱᱟ ᱵᱟᱭ ᱵᱟᱹᱜᱤ ᱢᱟ ᱟᱨ ᱡᱚᱛᱚᱱ ᱨᱮ ᱫᱚᱦᱚ ᱢᱮᱭᱟ᱾ ᱚᱱᱟ ᱛᱮᱜᱮ ᱵᱟᱹᱧ ᱢᱮᱱᱟ᱾ ᱦᱟᱭ, ᱡᱚᱨᱚᱜ ᱞᱮᱠᱟᱱ ᱠᱩᱲᱤᱭᱟ, ᱠᱩᱲᱤᱭᱟ, ᱦᱚᱨᱚᱜ ᱠᱟᱱ ᱛᱟᱭ ᱥᱟᱹᱲᱤ᱾ ᱠᱩᱞᱦᱤ ᱫᱷᱩᱲᱤ ᱞᱩᱥᱩ ᱯᱩᱸᱰᱩ ᱵᱟᱭ ᱫᱤᱥᱟᱹᱭᱮ᱾ ᱠᱩᱲᱤᱭᱟ, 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 ᱦᱚᱨᱚᱜ ᱠᱟᱱᱟ ᱛᱟᱭ ᱥᱟᱹᱲᱤ᱾ ᱠᱩᱞᱦᱤ ᱫᱷᱩᱲᱤ ᱞᱚᱥᱚ ᱯᱚᱸᱰᱚ ᱵᱟᱭ ᱫᱤᱥᱟᱹᱭᱮ᱾ ᱦᱟᱭ, ᱠᱩᱞᱦᱤ ᱫᱷᱩᱲᱤ ᱞᱚᱥᱚ ᱯᱚᱸᱰᱚ ᱵᱟᱭ ᱫᱤᱥᱟᱹᱭᱮ᱾ ᱚᱛᱮ ᱚᱨᱚ ᱞᱮᱠᱟᱱ ᱥᱟᱹᱲᱤ ᱡᱚᱭ ᱵᱟᱸᱫᱤᱭᱮ, ᱠᱚᱲᱚᱢ ᱧᱮᱞᱚ ᱞᱮᱠᱟᱱ ᱡᱟᱠᱲᱮ ᱛᱟᱢ ᱦᱚᱨᱚᱜ ᱮ᱾ ᱚᱛᱮ ᱚᱨᱚ ᱞᱮᱠᱟᱱ ᱥᱟᱹᱲᱤ ᱪᱟᱜ ᱮᱢ ᱵᱟᱸᱫᱤᱭᱟ, ᱦᱚᱲᱢᱚ ᱧᱮᱞᱚ ᱞᱮᱠᱟᱱ ᱡᱟᱠᱲᱮ ᱛᱟᱢ ᱦᱚᱨᱚᱜ ᱮ᱾ ᱡᱚᱨᱚ ᱞᱮᱠᱟᱱ ᱠᱩᱲᱤᱭᱟ, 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 ᱦᱚᱨᱚᱜ ᱠᱟᱱᱟ ᱛᱟᱭ ᱥᱟᱹᱲᱤ᱾ ᱠᱩᱞᱦᱤ ᱫᱷᱩᱲᱤ ᱞᱚᱥᱚ ᱯᱚᱸᱰᱚ ᱵᱟᱭ ᱫᱤᱥᱟᱹᱭᱮ᱾ ᱟᱭ ᱠᱩᱞᱦᱤ ᱫᱷᱩᱲᱤ ᱞᱚᱥᱚ ᱯᱚᱸᱰᱚ ᱵᱟᱭ ᱫᱤᱥᱟᱹᱭᱮ᱾ ᱡᱟᱸᱜᱟ ᱨᱮᱭᱟᱜ ᱛᱩᱲᱟ ᱟᱢᱚ ᱡᱷᱚᱢᱨᱚ ᱡᱷᱚᱢᱨᱚ ᱥᱟᱰᱤ, ᱞᱟᱡᱟ ᱯᱟᱲᱟᱢ ᱜᱟᱛᱮ ᱠᱟᱱᱟ ᱜᱤᱫᱽᱨᱟᱹ ᱥᱟᱶ ᱫᱚ ᱟᱹᱰᱤ᱾ ᱡᱟᱸᱜᱟ ᱨᱮᱭᱟᱜ ᱛᱩᱲᱟ ᱟᱢᱚ ᱡᱷᱚᱢᱨ ᱡᱷᱚᱢᱨ ᱥᱟᱰᱤ, ᱞᱟᱡᱟ ᱯᱟᱲᱟᱢ ᱜᱟᱛᱮ ᱠᱟᱱᱟ ᱜᱤᱫᱽᱨᱟᱹ ᱥᱟᱶ ᱫᱚ ᱟᱹᱰᱤ᱾ ᱡᱚᱨᱚ ᱞᱮᱠᱟᱱ ᱠᱩᱲᱤᱭᱟ, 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 ᱦᱚᱨᱚᱜ ᱠᱟᱱᱟ ᱛᱟᱭ ᱥᱟᱹᱲᱤ᱾ ᱠᱩᱞᱦᱤ ᱫᱷᱩᱲᱤ ᱞᱚᱥᱚ ᱯᱚᱸᱰᱚ ᱵᱟᱭ ᱫᱤᱥᱟᱹᱭᱮ᱾ ᱟᱭ ᱠᱩᱞᱦᱤ ᱫᱷᱩᱲᱤ ᱞᱚᱥᱚ ᱯᱚᱸᱰᱚ ᱵᱟᱭ ᱫᱤᱥᱟᱹᱭᱮ᱾ ᱚᱛᱮ ᱚᱨᱚ ᱞᱮᱠᱟᱱ ᱥᱟᱹᱲᱤ ᱪᱟᱜ ᱮᱢ ᱵᱟᱸᱫᱮᱭᱟ, ᱦᱚᱲᱢᱚ ᱧᱮᱞᱚᱜ ᱞᱮᱠᱟᱱ ᱡᱟᱠᱲᱟ ᱪᱟᱜ ᱮᱢ ᱦᱚᱨᱚᱜ ᱮ᱾ ᱚᱛᱮ ᱚᱨᱚ ᱞᱮᱠᱟᱱ ᱥᱟᱹᱲᱤ ᱪᱟᱜ ᱮᱢ ᱵᱟᱸᱫᱮᱭᱟ, ᱦᱚᱲᱢᱚ ᱧᱮᱞᱚᱜ ᱞᱮᱠᱟᱱ ᱡᱟᱠᱲᱟ ᱪᱟᱜ ᱮᱢ ᱦᱚᱨᱚᱜ ᱮ᱾ ᱡᱚᱨᱚ ᱞᱮᱠᱟᱱ ᱠᱩᱲᱤᱭᱟ, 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 ᱦᱚᱨᱚᱜ ᱠᱟᱱᱟ ᱛᱟᱭ ᱥᱟᱹᱲᱤ᱾ ᱠᱩᱞᱦᱤ ᱫᱷᱩᱲᱤ ᱞᱚᱥᱚ ᱯᱚᱸᱰᱚ ᱵᱟᱭ ᱫᱤᱥᱟᱹᱭᱮ᱾ ᱟᱭ ᱠᱩᱞᱦᱤ ᱫᱷᱩᱲᱤ ᱞᱚᱥᱚ ᱯᱚᱸᱰᱚ ᱵᱟᱭ ᱫᱤᱥᱟᱹᱭᱮ᱾ ᱡᱟᱸᱜᱟ ᱨᱮᱭᱟᱜ ᱛᱩᱲᱟ ᱟᱢᱚ ᱡᱷᱚᱢᱨ ᱡᱷᱚᱢᱨ ᱥᱟᱰᱤ, ᱞᱟᱡᱟ ᱯᱟᱲᱟᱢ ᱜᱟᱛᱮ ᱠᱟᱱᱟ ᱜᱤᱫᱽᱨᱟᱹ ᱥᱟᱶ ᱫᱚ ᱟᱹᱰᱤ᱾ ᱡᱟᱸᱜᱟ ᱨᱮᱭᱟᱜ ᱛᱩᱲᱟ ᱟᱢᱟᱜ ᱡᱷᱚᱢᱨᱚ ᱡᱷᱚᱢᱨᱚ ᱥᱟᱰᱤ᱾ ᱞᱟᱡᱟ ᱯᱟᱲᱟᱢ ᱜᱟᱛᱮ ᱠᱟᱱᱟ ᱜᱤᱫᱽᱨᱟᱹ ᱥᱟᱶ ᱫᱚ ᱟᱹᱰᱤ᱾ ᱡᱚᱨᱚ ᱞᱮᱠᱟᱱ ᱠᱩᱲᱤᱭᱟ, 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 ᱦᱚᱨᱚᱜ ᱠᱟᱱᱟ ᱛᱟᱭ ᱥᱟᱹᱲᱤ᱾ ᱠᱩᱞᱦᱤ ᱫᱷᱩᱲᱤ ᱞᱚᱥᱚ ᱯᱚᱸᱰᱚ ᱵᱟᱭ ᱫᱤᱥᱟᱹᱭᱮ᱾ ᱟᱭ ᱠᱩᱞᱦᱤ ᱫᱷᱩᱲᱤ ᱞᱚᱥᱚ ᱯᱚᱸᱰᱚ ᱵᱟᱭ ᱫᱤᱥᱟᱹᱭᱮ᱾